ᱨᱩᱥ ᱟᱨ ᱵᱷᱟᱨᱚᱛᱟᱜ ᱥᱟᱹᱜᱟᱹᱭ ᱫᱚ ᱟᱹᱰᱤ ᱱᱟᱯᱟᱭ ᱜᱮᱭᱟ, ᱟᱨᱦᱚᱸ ᱠᱮᱴᱮᱡᱚᱜᱼᱟ, ᱞᱟᱹᱭ ᱠᱮᱫᱟᱭ ᱵᱷᱟᱨᱚᱛ ᱨᱤᱱᱤᱡ ᱵᱤᱫᱮᱥ ᱢᱚᱱᱛᱨᱤ ᱮᱥ ᱡᱚᱭᱥᱚᱝᱠᱚᱨ᱾ Express my appreciation for the support we got from Russia during the second wave of the COVID pandemic this year. There were four consignments which were flown in on a very expedited basis by the Russian government. And of course, as you've also heard, now India has become a partner of Russia in the production and use of the Sputnik V vaccine. West Bengal Bidhan Sabha public accounts committee ᱨᱮᱱ ᱪᱮᱭᱟᱨᱢᱮᱱ ᱞᱮᱠᱟᱛᱮ ᱵᱟᱦᱟᱞ ᱠᱮᱫᱮᱭᱟ ᱠᱚ ᱴᱤᱮᱢᱥᱤ ᱟᱹᱜᱩᱣᱟᱹᱱ ᱢᱩᱠᱩᱞ ᱨᱚᱭ᱾ ᱡᱷᱟᱲᱠᱷᱚᱸᱰ ᱯᱚᱱᱚᱛ ᱨᱮᱱ ᱪᱟᱹᱥᱤ ᱠᱚ ᱢᱩᱠᱷᱤᱭᱟᱹ ᱢᱟᱱᱠᱤ ᱢᱩᱱᱰᱟ, ᱜᱨᱟᱢ ᱥᱮᱵᱚᱠ ᱮᱢᱟᱱ ᱠᱚ ᱥᱟᱹᱠᱷᱤ ᱫᱚᱦᱚ ᱠᱟᱛᱮ ᱞᱳᱱ ᱠᱚ ᱦᱟᱛᱟᱣ ᱫᱟᱲᱮᱭᱟᱜᱼᱟ᱾ ᱡᱷᱟᱲᱠᱷᱚᱸᱰ ᱮᱜᱽᱨᱤᱠᱟᱞᱪᱟᱨ ᱢᱤᱱᱤᱥᱴᱟᱨ ᱵᱟᱫᱚᱞ ᱯᱟᱛᱨᱚ ᱞᱮᱠᱟ ᱞᱟᱹᱭ᱾ ये आज क्लैरिटी आई कि जो लोग रजिस्टर्ड हैं, उसके अलावे जिनका राशन कार्ड है, उनको भी हम केसीसी का लाभ देना है, बिरसा कृषि लोन देना है। और उसके साथ ये भी दिया गया कि 1 लाख तक के कृषि लोन पर कोई भी बैंक को एलपीसी देना जरूरी नहीं है। ᱡᱷᱟᱲᱠᱷᱚᱸᱰ ᱯᱚᱱᱚᱛ ᱨᱮ Industrial and Investment Promotion Policy ᱞᱟᱹᱜᱤᱫ ᱛᱮ ᱡᱷᱟᱲᱠᱷᱚᱸᱰ ᱠᱮᱵᱤᱱᱮᱴ ᱯᱟᱨᱢᱤᱥᱚᱱ ᱮ ᱮᱢ ᱠᱮᱫᱟ᱾ ᱵᱷᱟᱨᱚᱛ ᱟᱨ ᱱᱮᱯᱟᱞ ᱢᱩᱫᱽᱨᱮ ᱴᱨᱮᱱ ᱠᱚᱫᱚ ᱱᱤᱛ private cargo train operator network ᱞᱮᱠᱟᱛᱮ ᱜᱩᱱᱚᱨᱚᱜᱼᱟ᱾ ᱫᱤᱥᱚᱢ ᱨᱮ ᱛᱮᱦᱮᱧ 24 ᱴᱟᱲᱟᱝ ᱢᱩᱫᱽᱨᱮ 42,648 ᱜᱚᱴᱟᱝ ᱦᱚᱲ ᱠᱳᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ ᱟᱨ 1206 ᱜᱚᱴᱟᱝ ᱦᱚᱲ ᱠᱚ ᱜᱚᱡ ᱜᱩᱨ ᱟᱠᱟᱱᱟ᱾ ᱱᱮᱯᱟᱞ ᱨᱮᱭᱟᱜ ᱠᱟᱴᱷᱢᱟᱱᱰᱩ ᱴᱚᱴᱷᱟ ᱠᱚᱨᱮ ᱟᱹᱰᱤ ᱡᱟᱹᱥᱛᱤ ᱫᱟᱜ ᱡᱟᱹᱲᱤ ᱠᱷᱟᱹᱛᱤᱨ ᱛᱮ ᱚᱸᱰᱮ ᱰᱩᱵᱟᱹ ᱫᱟᱜ ᱛᱮ ᱯᱮᱨᱮᱡ ᱪᱟᱵᱟ ᱟᱠᱟᱱᱟ ᱟᱹᱛᱩ ᱠᱚ᱾ ᱥᱟᱶᱛᱮ ᱦᱚᱲ ᱠᱚᱣᱟᱜ ᱦᱤᱡᱩᱜ ᱥᱮᱱᱚᱜ ᱨᱮ ᱟᱭᱢᱟ ᱮᱴᱠᱮᱴᱚᱬᱮ ᱧᱮᱞ ᱧᱟᱢᱚᱜ ᱠᱟᱱᱟ᱾ काम गर्नु नहुँदाखेरि त्यस्तै घाटा त भइहाल्यो। के अरे, यहाँ बस्नु हुँदैन, सबै फोहोर हुन्छ। कोरोनाले त त्यति घाटा छैन, होइन? काम त चालु राखेको छ, होइन? कोरोनाले त त्यति छैन, यहाँ पानी पसेर मात्र घाटा भयो। ᱠᱳᱣᱮᱠᱥᱤᱱ ᱵᱷᱮᱠᱥᱤᱱ ᱣᱟᱨᱞᱰ ᱦᱮᱞᱛᱷ ᱚᱨᱜᱟᱱᱟᱭᱡᱮᱥᱚᱱᱟᱜ ᱢᱟᱱᱚᱛ ᱮ ᱧᱟᱢ ᱫᱟᱲᱮᱭᱟᱜᱼᱟ᱾ ᱱᱚᱣᱟ ᱫᱚ ᱵᱷᱟᱨᱚᱛ ᱵᱟᱭᱳᱴᱮᱠ ᱠᱳᱢᱯᱟᱱᱤ ᱦᱚᱛᱮᱛᱮ ᱵᱮᱱᱟᱣ ᱟᱠᱟᱱᱟ᱾ ᱱᱤᱛᱚᱜ ᱱᱚᱣᱟ ᱨᱮᱱᱟᱜ ᱯᱮ ᱫᱷᱟᱯ ᱵᱤᱰᱟᱹᱣ ᱦᱩᱭ ᱪᱟᱵᱟ ᱟᱠᱟᱱᱟ᱾ ᱟᱭᱳᱫᱷᱟ ᱨᱮᱱᱟᱜ ᱜᱩᱯᱛᱟᱨ ᱜᱷᱟᱴ ᱨᱮ ᱢᱤᱫ ᱜᱷᱟᱨᱚᱸᱡᱽ ᱨᱮᱱ 12 ᱜᱚᱴᱟᱝ ᱦᱚᱲ ᱜᱟᱰᱟ ᱨᱮᱠᱚ ᱩᱱᱩᱢ ᱟᱠᱟᱱᱟ᱾ ᱜᱤᱫᱟᱹᱨ ᱯᱤᱫᱟᱹᱨ ᱟᱛᱮ ᱩᱱᱠᱩ ᱫᱚ ᱥᱟᱨᱟᱭᱩ ᱜᱟᱰᱟ ᱛᱮ ᱩᱢᱩᱜ ᱠᱚ ᱥᱮᱱ ᱞᱮᱱᱟ᱾ ᱩᱱ ᱚᱠᱛᱚ ᱨᱮ ᱡᱷᱚᱛᱚ ᱜᱟᱰᱟ ᱨᱮᱠᱚ ᱟᱹᱛᱩ ᱞᱮᱱᱟ᱾ ᱦᱚᱞᱟ ᱥᱮᱛᱟᱜ ᱵᱮᱲᱟ ᱵᱳᱢ ᱵᱞᱟᱥᱴ ᱠᱟᱛᱮ ᱢᱤᱫ ᱜᱷᱟᱨᱚᱸᱡᱽ ᱨᱮᱱ ᱯᱮ ᱦᱚᱲ ᱠᱚ ᱜᱷᱟᱹᱞ ᱟᱠᱟᱱᱟ᱾ ᱚᱱᱟ ᱜᱷᱚᱴᱚᱱ ᱫᱚ ᱦᱩᱭ ᱟᱠᱟᱱᱟ ᱯᱩᱨᱵᱚ ᱵᱚᱨᱫᱷᱚᱢᱟᱱ ᱨᱮᱭᱟᱜ ᱵᱟᱱᱮᱥᱣᱚᱨᱯᱩᱨ ᱟᱹᱛᱩ ᱨᱮ᱾